ᱢᱤᱫ ᱥᱮᱫ ᱟᱨᱟᱜ ᱩᱛᱟᱹᱭᱟᱹ ᱜᱚᱜ ᱠᱟᱛᱮ ᱦᱤᱱᱫᱩ ᱥᱴᱩᱰᱮᱱᱴ ᱟᱨ ᱢᱤᱫ ᱥᱮᱫ ᱮᱥᱠᱟᱨ ᱵᱩᱨᱠᱷᱟ ᱦᱚᱨᱚᱜ ᱟᱱ ᱢᱩᱥᱞᱟᱹ ᱠᱩᱲᱤ᱾ ᱟᱨᱟᱜ ᱩᱛᱟᱹᱨᱤᱭᱟᱹ ᱜᱚᱜ ᱟᱱ ᱥᱴᱩᱰᱮᱱᱴ ᱡᱚᱭ ᱥᱨᱤᱨᱟᱢ, ᱡᱚᱭ ᱥᱨᱤᱨᱟᱢ ᱠᱚ ᱦᱩᱞᱞᱟᱹᱲ ᱮᱫᱟ᱾ ᱤᱱᱟᱹ ᱪᱷᱟᱰᱟ ᱪᱮᱫ ᱦᱚᱸ ᱵᱟᱝ ᱟᱸᱡᱚᱢ ᱧᱟᱢᱚᱜ ᱠᱟᱱᱟ᱾ ᱵᱩᱨᱠᱷᱟ ᱦᱚᱨᱚᱜ ᱟᱱ ᱠᱩᱲᱤ ᱮᱥᱮᱫ ᱨᱮᱭᱟᱜ ᱠᱚ ᱪᱮᱥᱴᱟᱭᱮᱫᱟ᱾ ᱩᱱᱤ ᱠᱩᱲᱤ ᱦᱚᱸ ᱯᱟᱞᱴᱟ ᱦᱩᱝᱠᱟᱨ ᱟᱛᱮᱭ ᱢᱮᱱ ᱮᱫᱟ, "ᱟᱞᱞᱟᱦᱩ ᱟᱠᱵᱟᱨ, ᱟᱞᱞᱟᱦᱩ ᱟᱠᱵᱟᱨ᱾" ᱮᱥᱠᱟᱨ ᱛᱮᱭ ᱫᱟᱨᱟᱢ ᱠᱮᱫ ᱠᱚᱣᱟ ᱠᱚᱨᱱᱟᱴᱚᱠ ᱨᱮᱱ ᱠᱚᱞᱮᱡᱽ ᱦᱤᱱᱫᱩ ᱥᱴᱩᱰᱮᱱᱴ᱾ ᱟᱨ ᱱᱚᱣᱟ ᱵᱷᱤᱰᱤᱭᱳ ᱜᱚᱴᱟ ᱥᱳᱥᱟᱞ ᱢᱤᱰᱤᱭᱟ ᱠᱚᱨᱮ ᱵᱷᱟᱭᱨᱟᱞᱚᱜ ᱠᱟᱱᱟ᱾ ᱠᱮᱢᱮᱨᱟ ᱥᱟᱢᱟᱝ ᱨᱮ ᱦᱮᱡ ᱠᱟᱛᱮ ᱯᱨᱚᱛᱤᱵᱟᱫ ᱮᱫᱟᱭ, "ᱟᱞᱞᱟᱦᱩ ᱟᱠᱵᱟᱨ, ᱟᱞᱞᱟᱦᱩ ᱟᱠᱵᱟᱨ᱾" ᱞᱟᱦᱟ ᱥᱮᱨᱢᱟ ᱰᱤᱥᱮᱢᱵᱚᱨ ᱪᱟᱸᱫᱚ ᱠᱷᱚᱱ ᱵᱤᱡᱮᱯᱤ ᱥᱟᱥᱚᱱ ᱦᱮᱡ ᱠᱟᱛᱮ ᱠᱚᱨᱱᱟᱴᱚᱠ ᱠᱚᱞᱮᱡᱽ ᱨᱮ ᱦᱤᱡᱟᱵ ᱦᱚᱨᱚᱜ ᱵᱟᱠᱷᱨᱟ ᱛᱮ ᱠᱷᱟᱹᱯᱟᱹᱨᱤ ᱡᱟᱱᱟᱢ ᱟᱠᱟᱱᱟ᱾ ᱛᱟᱦᱞᱮ ᱵᱚᱱ ᱵᱩᱡᱽ ᱫᱟᱲᱮᱭᱟᱜ ᱠᱟᱱᱟ ᱱᱚᱣᱟ ᱵᱷᱟᱨᱚᱛ ᱫᱤᱥᱚᱢ ᱚᱠᱟ ᱦᱚᱨ ᱛᱮᱭ ᱛᱟᱲᱟᱢᱮᱫ ᱠᱟᱱᱟ ᱟᱨ ᱱᱚᱣᱟ ᱯᱨᱚᱛᱤᱵᱟᱫ ᱠᱷᱟᱹᱛᱤᱨ ᱛᱮ ᱜᱚᱴᱟ ᱫᱷᱟᱹᱨᱛᱤ ᱡᱟᱠᱟᱛ ᱠᱚᱨᱮ ᱧᱩᱛᱩᱢᱮ ᱠᱟᱱᱟ ᱠᱚ ᱱᱩᱭ ᱛᱤᱨᱞᱟᱹ᱾ ᱨᱚᱵᱤᱵᱟᱨ ᱥᱤᱵᱟᱡᱤ ᱯᱟᱨᱠ ᱨᱮ ᱞᱚᱛᱟ ᱢᱚᱝᱜᱮᱥᱠᱟᱨᱟᱜ ᱢᱩᱪᱟᱹᱫ ᱠᱟᱹᱢᱤ ᱯᱩᱨᱟᱹᱣ ᱚᱠᱛᱮ ᱥᱟᱦᱨᱩᱠ ᱠᱷᱟᱱ ᱮ ᱛᱷᱩᱣᱟᱭ ᱠᱟᱱᱟ ᱢᱮᱱᱛᱮ ᱜᱚᱴᱟ ᱵᱷᱟᱭᱨᱟᱞᱚᱜ ᱠᱟᱱᱟ ᱱᱚᱣᱟ ᱵᱷᱤᱰᱤᱭᱳ᱾ ᱢᱮᱱᱠᱷᱟᱱ ᱥᱟᱦᱨᱩᱠ ᱠᱷᱟᱱ ᱞᱚᱛᱟ ᱢᱚᱝᱜᱮᱥᱠᱟᱨᱟᱜ ᱜᱚᱡ ᱥᱟᱦᱟᱱ ᱨᱮ ᱵᱟᱭ ᱛᱷᱩ ᱟᱠᱟᱫᱟ᱾ ᱤᱥᱞᱟᱢ ᱨᱮ ᱢᱤᱫ ᱯᱨᱚᱛᱷᱟ ᱢᱮᱱᱟᱜᱼᱟ, ᱠᱩᱨᱟᱱ ᱨᱮᱱᱟᱜ ᱟᱹᱭᱟᱹᱛ ᱯᱟᱴ ᱠᱟᱛᱮᱫ ᱢᱚᱪᱟ ᱠᱷᱚᱱ ᱦᱚᱭ ᱩᱰᱩᱠ ᱠᱟᱛᱮᱫ ᱠᱚ ᱚᱝ ᱟᱠᱚᱣᱟ᱾ ᱡᱟᱦᱟᱸ ᱧᱮᱞᱚᱜ ᱠᱟᱱᱟ, ᱢᱩᱠᱷᱚᱥ ᱚᱪᱚᱜ ᱠᱟᱛᱮᱫ ᱚᱝᱮᱫ ᱠᱟᱱᱟᱭ᱾ ᱪᱮᱫᱟᱜ ᱥᱮ ᱢᱚᱱᱫᱚ ᱟᱛᱢᱟ ᱥᱮ ᱥᱚᱭᱛᱟᱱ ᱞᱟᱜᱟᱭ ᱞᱟᱹᱜᱤᱫ ᱛᱮ ᱤᱥᱞᱟᱢ ᱨᱮ ᱱᱚᱝᱠᱟ ᱪᱚᱞ ᱢᱮᱱᱟᱜ ᱟᱠᱟᱫᱟ᱾ ᱵᱤᱨᱵᱷᱩᱢ ᱨᱮ ᱥᱚᱨᱚᱥᱚᱛᱤ ᱯᱩᱡᱟᱹ ᱯᱩᱨᱳᱦᱤᱛ ᱦᱩᱭ ᱮᱱᱟᱭ 12 ᱩᱢᱮᱨᱟᱱ ᱪᱳᱭᱛᱟᱞᱤ ᱢᱩᱨᱢᱩ ᱧᱩᱛᱩᱢᱟᱱ ᱢᱤᱫ ᱟᱹᱫᱤᱵᱟᱹᱥᱤ ᱛᱤᱨᱞᱟᱹ᱾ ᱱᱤᱭᱩᱡᱽ ᱛᱟᱞᱟᱛᱮ ᱵᱟᱰᱟᱭᱚᱜ ᱠᱟᱱᱟ, ᱱᱚᱣᱟ ᱫᱚ ᱢᱤᱫ ᱞᱚ ᱥᱴᱩᱰᱮᱱᱴ ᱯᱨᱤᱛᱤᱠᱚᱱᱟ ᱡᱟᱱᱟ, ᱤᱞᱟᱢᱵᱟᱡᱟᱨ ᱜᱳᱯᱟᱞᱱᱚᱜᱚᱨ᱾ ᱢᱚᱦᱟᱢᱟᱨᱤ ᱚᱠᱛᱚ ᱠᱷᱚᱱ ᱯᱷᱨᱤ ᱛᱮ ᱴᱤᱭᱩᱥᱤᱱᱤ ᱮᱢᱟ ᱠᱚ ᱠᱟᱱ ᱛᱟᱦᱮᱸ ᱠᱟᱱᱟ ᱥᱟᱱᱛᱷᱟᱞᱤ ᱟᱹᱫᱤᱵᱟᱹᱥᱤ ᱛᱤᱨᱞᱟᱹ ᱟᱨ ᱠᱚᱲᱟ ᱠᱚ᱾ ᱵᱟᱰᱟᱭᱚᱜ ᱠᱟᱱᱟ, ᱩᱱᱤ ᱫᱚ ᱨᱟᱢᱠᱨᱤᱥᱱᱚ ᱢᱤᱥᱚᱱ ᱨᱮᱱ ᱢᱤᱫ ᱥᱤᱥᱥᱚ ᱠᱟᱱᱟᱭ᱾ ᱞᱟᱦᱟ ᱥᱮᱨᱢᱟ ᱡᱟᱦᱟᱸ ᱥᱚᱨᱚᱥᱚᱛᱤ ᱯᱩᱡᱟᱹᱭ ᱯᱟᱨᱚᱢ ᱞᱮᱫᱼᱟ, ᱱᱤᱭᱟᱹ ᱥᱮᱨᱢᱟ ᱫᱚ ᱪᱳᱭᱛᱟᱞᱤ ᱢᱩᱨᱢᱩ ᱛᱟᱞᱟᱛᱮ ᱯᱩᱡᱟᱹᱭ ᱯᱟᱨᱚᱢ ᱠᱮᱫᱟ᱾ ᱵᱳᱭᱫᱤᱠ ᱡᱩᱜᱽ ᱨᱮ ᱜᱟᱨᱜᱤ ᱠᱷᱚᱱᱟᱜ ᱢᱳᱭᱛᱨᱤ ᱞᱮᱠᱟ ᱛᱤᱨᱞᱟᱹ ᱯᱩᱨᱳᱦᱤᱛ ᱠᱚ ᱛᱟᱦᱮᱸ ᱠᱟᱱᱟ, ᱢᱮᱱᱠᱷᱟᱱ ᱨᱟᱡᱟ ᱢᱚᱱᱩ ᱱᱚᱣᱟ ᱠᱷᱚᱱ ᱛᱤᱨᱞᱟᱹᱭ ᱵᱟᱯᱟᱠ ᱟᱠᱟᱫ ᱠᱚᱣᱟ᱾ ᱡᱚᱫᱤᱭᱳ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱨᱚᱫᱷᱟᱱ ᱱᱤᱛᱭᱟᱱᱚᱱᱫᱚ ᱦᱮᱢᱵᱨᱚᱢ ᱱᱚᱣᱟ ᱯᱩᱡᱟᱹ ᱥᱚᱦᱚᱢᱚᱛᱤ ᱫᱚ ᱮᱠᱟᱞ ᱵᱟᱭ ᱮᱢ ᱟᱠᱟᱫᱟ᱾ ᱱᱚᱝᱠᱟᱱᱟᱜ ᱜᱮ ᱟᱨᱦᱚᱸ ᱱᱟᱣᱟ ᱱᱟᱣᱟ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱵᱮᱞ ᱟᱭᱠᱚᱱ ᱛᱮᱫᱚ ᱟᱞᱚᱯᱮ ᱦᱤᱲᱤᱧ ᱛᱟᱵᱚᱱᱟ, ᱪᱮᱫᱟᱜ ᱵᱟᱝ ᱥᱮ ᱡᱟᱦᱟᱸ ᱛᱤᱨᱮᱜᱮ ᱱᱟᱣᱟ ᱵᱷᱤᱰᱤᱭᱳ ᱟᱯᱞᱳᱰᱚᱜᱼᱟ ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜᱼᱟ᱾ ᱢᱟ ᱛᱚᱵᱮ ᱡᱚᱦᱟᱨ᱾